ᱟᱨ ᱵᱚᱱ ᱧᱮᱞ ᱞᱮᱜᱮ ᱵᱟᱹᱲᱛᱤ ᱠᱷᱚᱵᱚᱨ ᱠᱚ᱾ ᱟᱡᱟᱫᱤ ᱠᱟ ᱚᱢᱨᱤᱛ ᱢᱚᱦᱳᱛᱥᱚᱵ ᱩᱭᱦᱟᱹᱨ ᱫᱤᱥᱟᱹ ᱠᱟᱛᱮ ᱜᱚᱴᱟ ᱫᱤᱥᱚᱢ ᱥᱟᱶᱛᱮ ᱯᱚᱥᱪᱤᱢ ᱵᱟᱝᱞᱟ ᱨᱮᱦᱚᱸ ᱟᱡᱟᱫᱤ ᱠᱟ ᱚᱢᱨᱤᱛ ᱢᱚᱦᱳᱛᱥᱚᱵ ᱠᱟᱹᱢᱤ ᱦᱚᱨᱟ ᱠᱚ ᱪᱟᱞᱟᱜ ᱠᱟᱱᱟ᱾ ᱟᱨ ᱫᱟᱨᱟᱭ ᱠᱟᱱ 15 ᱚᱜᱚᱥᱴ ᱫᱤᱥᱚᱢ ᱯᱷᱩᱨᱜᱟᱹᱞ ᱨᱮᱭᱟᱜ 25 ᱥᱮᱨᱢᱟ ᱯᱩᱨᱟᱹᱜᱼᱟ᱾ ᱟᱨ ᱚᱱᱟᱛᱮ ᱵᱤᱡᱮᱯᱤ ᱭᱩᱵᱚ ᱢᱳᱨᱪᱟ ᱯᱟᱦᱴᱟ ᱠᱷᱚᱱ ᱢᱟᱞᱫᱟ ᱨᱮᱭᱟᱜ ᱦᱟᱵᱤᱵᱯᱩᱨ ᱵᱤᱫᱷᱟᱱ ᱥᱚᱵᱷᱟ ᱨᱮ ᱢᱤᱫ ᱵᱟᱭᱤᱠ ᱢᱤᱪᱷᱤᱞ ᱠᱚ ᱥᱟᱯᱲᱟᱣ ᱞᱮᱫᱟ᱾ ᱟᱨ ᱚᱱᱟ ᱢᱤᱪᱷᱤᱞ ᱨᱮ ᱥᱮᱴᱮᱨ ᱛᱟᱦᱮᱸ ᱠᱟᱱᱟᱭ ᱦᱟᱵᱤᱵᱯᱩᱨ ᱨᱮᱱ ᱵᱤᱫᱷᱟᱭᱚᱠ ᱡᱩᱭᱮᱞ ᱢᱩᱨᱢᱩ ᱟᱨ ᱩᱛᱛᱚᱨ ᱢᱟᱞᱫᱟ ᱨᱮᱱ MP, member of parliament, Khogen Murmu ᱦᱚᱸ᱾ ᱵᱷᱟᱨᱚᱛ ᱫᱤᱥᱚᱢ ᱯᱷᱩᱨᱜᱟᱹᱞ ᱠᱟᱛᱮ 75 ᱥᱮᱨᱢᱟ ᱦᱩᱭᱮᱱᱟ ᱟᱨ ᱚᱱᱟᱛᱮ ᱱᱮᱥ ᱫᱚ ᱜᱚᱴᱟ ᱵᱷᱟᱨᱚᱛ ᱫᱤᱥᱚᱢ ᱥᱟᱶᱛᱮ ᱯᱚᱥᱪᱤᱢ ᱵᱟᱝᱞᱟ ᱨᱮᱦᱚᱸ ᱠᱚ ᱢᱟᱱᱟᱣᱮᱫᱼᱟ ᱟᱡᱟᱫᱤ ᱠᱟ ᱚᱢᱨᱤᱛ ᱢᱚᱦᱳᱛᱥᱚᱵ᱾ ᱟᱡᱟᱫᱤ ᱠᱟ ᱚᱢᱨᱤᱛ ᱢᱚᱦᱳᱛᱥᱚᱵ ᱩᱭᱦᱟᱹᱨ ᱫᱤᱥᱟᱹ ᱠᱟᱛᱮ ᱜᱚᱴᱟ ᱯᱚᱥᱪᱤᱢ ᱵᱟᱝᱞᱟ ᱥᱟᱶᱛᱮ ᱢᱟᱞᱫᱟ ᱡᱮᱞᱟ ᱨᱮᱭᱟᱜ ᱦᱚᱵᱤᱵᱯᱩᱨ ᱵᱤᱫᱷᱟᱱ ᱥᱚᱵᱷᱟ ᱨᱮᱦᱚᱸ ᱵᱤᱡᱮᱯᱤ ᱭᱩᱵᱚ ᱢᱳᱨᱪᱟ ᱯᱟᱥᱴᱟ ᱠᱷᱚᱱ ᱦᱟᱨ ᱜᱷᱟᱨ ᱛᱤᱨᱟᱝᱜᱟ ᱡᱟᱛᱨᱟ ᱤᱫᱤ ᱠᱟᱛᱮ ᱢᱤᱫ ᱵᱟᱭᱤᱠ ᱨᱮᱞᱤ ᱠᱚ ᱥᱟᱯᱲᱟᱣ ᱞᱮᱫ ᱛᱟᱦᱮᱱᱟ᱾ ᱪᱮᱫᱟᱜ ᱥᱮ ᱫᱟᱨᱟᱭ ᱠᱟᱱ 15 ᱚᱜᱟᱥᱴ ᱫᱤᱥᱚᱢ ᱯᱷᱩᱨᱜᱟᱹᱞ ᱨᱮᱭᱟᱜ 75 ᱥᱮᱨᱢᱟ ᱯᱩᱨᱟᱹᱜᱼᱟ ᱟᱨ ᱚᱱᱟ ᱠᱷᱟᱹᱛᱤᱨ ᱜᱮ ᱚᱱᱟ ᱵᱟᱭᱤᱠ ᱨᱮᱞᱤ ᱫᱚ ᱥᱟᱯᱲᱟᱣ ᱦᱩᱭ ᱞᱮᱱ ᱛᱟᱦᱮᱱᱟ᱾ ᱚᱱᱟ ᱵᱟᱭᱤᱠ ᱨᱮᱞᱤ ᱮᱛᱚᱦᱚᱵ ᱢᱟᱲᱟᱝ ᱨᱮ ᱢᱟᱞᱫᱟ ᱦᱚᱵᱤᱵᱯᱩᱨ ᱨᱮᱱ ᱵᱤᱫᱷᱟᱭᱚᱠ ᱡᱩᱭᱮᱞ ᱢᱩᱨᱢᱩᱣᱟᱜ ᱢᱮᱱ, আমাদের যে ভারতবর্ষের প্রধানমন্ত্রী নরেন্দ্র মোদী এবং অমিত শাহ, জেপি নাড্ডার নেতৃত্বে হর ঘর তেরঙ্গা, তার জন্যে আমাদের যে ভারতীয় জনতা পার্টি সারা রাজ্যে জুড়ে যুব মোর্চার নেতৃত্বে আজকে এই তেরঙ্গা পতাকা নিয়ে এই বাভনগোলা, হবিবপুর বিধানসভা বাভনগোলা 12 মাইল থেকে নানাগোলা এই তেরঙ্গা পতাকা নিয়ে বাইক মিছিল হচ্ছে যুব মোর্চার তরফ থেকে। সবাই মিলে আমরা আজকে এই হর ঘর তেরঙ্গা নিয়ে আজকে বাইক মিছিল আমরা 12 মাইল। ᱵᱤᱫᱷᱟᱭᱚᱠ ᱡᱩᱭᱮᱞ ᱢᱩᱨᱢᱩ ᱥᱟᱶᱛᱮ ᱚᱱᱟ ᱵᱟᱭᱤᱠ ᱨᱮᱞᱤ ᱨᱮ ᱥᱮᱴᱮᱨ ᱮ ᱛᱟᱦᱮᱸ ᱠᱟᱱᱟ ᱩᱛᱛᱚᱨ ᱢᱟᱞᱫᱟ ᱨᱮᱱ ᱥᱟᱝᱥᱚᱫ ᱠᱷᱚᱜᱮᱱ ᱢᱩᱨᱢᱩ ᱟᱨ ᱥᱮᱴᱮᱨ ᱠᱚ ᱛᱟᱦᱮᱸ ᱠᱟᱱᱟ ᱵᱤᱡᱮᱯᱤ ᱨᱮᱱ ᱟᱹᱰᱤᱜᱟᱱ ᱠᱟᱹᱢᱤᱭᱟᱹ ᱠᱚ᱾ ᱦᱚᱵᱤᱵᱯᱩᱨ ᱠᱷᱚᱱ ᱢᱚᱞᱤᱱ ᱫᱟᱥᱟᱜ ᱨᱤᱯᱳᱨᱴ, ᱴᱨᱟᱭᱤᱵᱽ ᱴᱤᱵᱷᱤ᱾